ᱚᱠᱟ ᱞᱮᱠᱟ ᱢᱮᱱᱟᱢᱟ? ᱵᱮᱥ ᱜᱮ᱾ ᱛᱮᱦᱮᱧ ᱢᱟ ᱱᱚᱜᱼᱚ ᱱᱟ ᱡᱟᱛᱨᱟ ᱯᱟᱹᱴᱤ ᱵᱟᱠᱷᱨᱟ ᱛᱮ ᱟᱵᱚ ᱵᱚᱱ ᱱᱚᱰᱮ ᱵᱚᱱ ᱠᱟᱹᱴᱤᱡ ᱵᱚᱱ ᱢᱟᱥᱟ ᱢᱩᱥᱤ ᱵᱟᱲᱟ ᱞᱮᱫᱼᱟ, ᱚᱸᱰᱮ ᱠᱟᱹᱴᱤᱡ ᱵᱚᱸᱜᱟ ᱵᱩᱨᱩ ᱠᱚ ᱦᱩᱭᱮᱱᱟ᱾ ᱦᱳᱭ, ᱛᱮᱦᱮᱧ ᱥᱮᱛᱟᱜ ᱨᱮ ᱥᱤᱢ ᱠᱚᱠᱚ ᱟᱹᱜᱩ ᱟᱠᱟᱫ ᱠᱚ ᱛᱟᱦᱮᱸ ᱮᱱᱟᱝ ᱠᱷᱚᱱ᱾ ᱦᱳᱭ᱾ ᱟᱫᱚ ᱚᱸᱰᱮ ᱜᱮ ᱪᱟᱞᱟᱣ ᱧᱚᱜ ᱮᱱᱟ, ᱵᱚᱸᱜᱟ ᱵᱟᱲᱟ ᱧᱚᱜ ᱠᱟᱛᱮ, ᱟᱫᱚ ᱥᱤᱸᱜᱟᱹᱲ ᱵᱟᱲᱟ ᱠᱟᱛᱮ ᱟᱨᱦᱚᱸ ᱚᱸᱰᱮ ᱠᱚ ᱦᱮᱡ ᱟᱠᱟᱱᱟ, ᱩᱱᱠᱩ ᱠᱚ ᱴᱷᱮᱱ ᱵᱚᱸᱜᱟ ᱵᱩᱨᱩ ᱦᱩᱭᱩᱜᱼᱟ᱾ ᱦᱳᱭ, ᱚᱱᱟ ᱠᱷᱟᱹᱛᱤᱨ ᱛᱮ ᱨᱩᱣᱟᱹᱲ ᱦᱮᱡ ᱠᱟᱛᱮ᱾ ᱛᱟᱞᱟᱨᱤᱧ ᱟᱸᱡᱚᱢ ᱠᱮᱫ, ᱪᱮᱫ ᱞᱮᱠᱟ ᱱᱚᱣᱟ ᱡᱟᱛᱨᱟ ᱱᱟᱥᱮᱱᱟᱜ ᱢᱟᱲᱟᱝ ᱧᱚᱜ, ᱢᱤᱫ ᱫᱤᱱ ᱢᱟᱲᱟᱝ ᱥᱮ ᱤᱱᱠᱟᱹ ᱧᱚᱜ, ᱦᱚᱸ, ᱦᱚᱸ᱾ ᱚᱠᱟ ᱨᱮᱠᱚ ᱫᱟᱞ ᱞᱮᱫ ᱯᱮᱭᱟ? ᱩᱱᱠᱩ ᱯᱚᱨᱮ ᱠᱚ ᱢᱮᱱ ᱠᱮᱜᱼᱟ, ᱩᱱᱠᱩ ᱫᱟᱞ ᱠᱤᱫᱤᱧᱟ ᱠᱚ ᱡᱮ ᱱᱚᱝᱠᱟ ᱠᱚ᱾ ᱚᱠᱟᱨᱮ? ᱱᱚᱸᱰᱮ ᱟᱵᱚ ᱟᱹᱰᱤᱭᱟᱹᱢᱩᱰᱩ᱾ ᱚᱸᱰᱮ ᱠᱚ ᱱᱩᱠᱩ ᱪᱟᱞᱟᱜ ᱫᱚ ᱠᱟᱱᱟ᱾ ᱦᱩᱸᱥ ᱫᱚ ᱢᱮᱱᱟᱜ ᱛᱟᱠᱚᱣᱟ ᱥᱮ ᱵᱟᱝ? ᱩᱱᱠᱩ ᱠᱚ ᱢᱮᱱᱮᱜᱼᱟ, ᱱᱚᱝᱠᱟ ᱜᱮᱠᱚ ᱜᱚᱡᱮᱫ ᱠᱚᱣᱟ ᱠᱚ, ᱮᱢᱟᱱᱮᱫ ᱠᱚᱣᱟ ᱠᱚ, ᱠᱩᱢᱵᱽᱲᱩᱭᱮᱫ ᱠᱚᱣᱟ ᱠᱚ, ᱨᱩᱸᱰᱟᱹᱭᱮᱫ ᱠᱚᱣᱟ ᱠᱚ, ᱟᱢ ᱱᱚᱝᱠᱟ ᱛᱮᱢ ᱦᱤᱡᱩᱜ ᱠᱟᱱᱟ, ᱜᱟᱹᱰᱤ ᱴᱷᱮᱱᱤᱧ ᱪᱟᱞᱟᱜ ᱠᱟᱱ ᱛᱟᱦᱮᱸᱫ, ᱩᱱᱠᱩ ᱥᱟᱵ ᱤᱫᱤ ᱠᱟᱛᱮ ᱠᱚ ᱫᱟᱞ ᱠᱮᱫ᱾ ᱵᱟᱝ, ᱩᱱᱠᱩ ᱢᱟᱠᱚ ᱞᱟᱹᱭᱮᱜᱼᱟ, ᱵᱟᱝ, ᱚᱠᱚᱭ ᱚᱲᱟᱜ ᱮᱢ ᱵᱚᱞᱚᱱ ᱠᱟᱱ ᱛᱟᱦᱮᱸᱫ ᱪᱮᱛᱟ? ᱠᱤᱱᱛᱩ ᱚᱱᱠᱟᱱ ᱦᱚᱲ ᱢᱟ ᱤᱧ ᱢᱟ ᱵᱟᱹᱧ ᱵᱟᱲᱟᱭ ᱟᱠᱟᱫ ᱢᱮ, ᱚᱱᱠᱟᱱ ᱦᱚᱲᱮᱢ ᱵᱟᱝ ᱠᱟᱱᱟ᱾ ᱤᱧ ᱚᱱᱠᱟ ᱫᱚ ᱵᱟᱝ, ᱦᱮᱸ, ᱟᱡᱟᱜ ᱚᱱᱟ ᱫᱚ ᱟᱠᱚ ᱚᱲᱟᱜ ᱥᱟᱢᱱᱟ ᱨᱮᱜᱮ, ᱚᱸᱰᱮ ᱫᱚ ᱜᱟᱹᱰᱤ ᱛᱤᱸᱜᱩ ᱠᱟᱛᱮ ᱚᱱᱟ ᱠᱚ ᱰᱤᱥᱴᱟᱵ᱾ ᱟᱫᱚ ᱛᱤᱸᱜᱩ ᱠᱟᱛᱮ ᱤᱧ ᱦᱤᱡᱩᱜ ᱠᱟᱱᱟ᱾ ᱚᱸᱰᱮ ᱜᱮᱠᱚ ᱫᱟᱞ ᱠᱮᱫ? ᱦᱳᱭ, ᱚᱸᱰᱮ ᱢᱟ ᱵᱩᱞ ᱧᱚᱜ ᱟᱠᱟᱱᱟ᱾ ᱟᱫᱚ ᱜᱟᱞᱢᱟᱨᱟᱣ ᱠᱮᱜᱼᱟ ᱞᱮ, ᱜᱟᱞᱢᱟᱨᱟᱣ ᱠᱟᱛᱮ ᱱᱤᱥᱟᱞ ᱠᱮᱜᱼᱟ ᱞᱮ, ᱵᱮᱥ ᱜᱮ, ᱱᱟᱯᱟᱭ ᱜᱮ᱾ ᱭᱟ, ᱦᱚᱲ ᱠᱚ ᱞᱟᱹᱭᱟᱹᱧ ᱠᱟᱱᱟ, ᱵᱟᱝ, ᱫᱟᱞ ᱪᱚᱯᱲᱮ ᱟᱠᱟᱫ ᱛᱟᱢᱟ ᱠᱚ ᱢᱮᱫ ᱦᱟᱸ ᱠᱚ᱾ ᱦᱳᱭ, ᱱᱚᱰᱮ ᱫᱟᱞ ᱠᱤᱧᱟ ᱱᱚᱰᱮ᱾ ᱪᱮᱫ ᱛᱮ ᱟᱫᱚᱭ ᱫᱟᱞ ᱞᱮᱫ ᱢᱮᱭᱟ? ᱛᱤ ᱛᱮᱜᱮ᱾ ᱚ ᱦᱚᱸ, ᱤᱱᱟᱹ ᱜᱮ ᱡᱟᱦᱟᱱᱟᱜ᱾ ᱟᱫᱚ ᱵᱟᱠᱚ ᱩᱱᱠᱩ ᱫᱟᱞ ᱦᱩᱭ ᱠᱟᱛᱮ ᱜᱮ ᱢᱮᱱᱮᱫᱼᱟ, ᱱᱤᱛ ᱱᱟᱞᱮ ᱪᱤᱱᱦᱟᱹᱣᱮᱫ ᱢᱮᱭᱟ᱾ ᱚ ᱦᱚᱸ᱾ ᱯᱮᱲᱟ ᱦᱚᱲ ᱫᱟᱞ ᱦᱩᱭ ᱠᱟᱛᱮ᱾ ᱫᱟᱞ ᱦᱩᱭ ᱠᱟᱛᱮ? ᱦᱳᱭ᱾ ᱚ, ᱱᱟᱯᱟᱭ ᱠᱟᱛᱷᱟ ᱜᱮ ᱛᱚᱵᱮ᱾ ᱫᱟᱞ ᱦᱩᱭ ᱠᱟᱛᱮ ᱠᱚ ᱪᱤᱱᱦᱟᱹᱣ ᱠᱚᱣᱟ᱾ ᱵᱟᱝᱟ, ᱵᱟᱝ, ᱟᱵᱚᱭᱤᱡ ᱦᱚᱲ ᱠᱟᱱ ᱜᱮᱭᱟ᱾ ᱯᱮᱲᱟ ᱦᱚᱲ᱾ ᱯᱮᱲᱟ ᱦᱚᱲ ᱜᱮ᱾ ᱚᱱᱟ ᱜᱮ ᱛᱚ᱾